ᱥᱚᱧᱡᱩ ᱵᱷᱟᱭ ᱵᱟᱠᱷᱨᱟ ᱛᱷᱟᱢᱥᱟᱯ ᱤᱧ ᱟᱹᱜᱩ ᱛᱚᱨᱟ ᱟᱠᱟᱫᱼᱟ, ᱪᱮᱫᱟᱜ ᱥᱮ ᱠᱮᱢᱮᱨᱟ ᱤᱫᱤ ᱛᱤᱧ ᱦᱤᱡᱩᱜ ᱠᱟᱱ ᱛᱟᱦᱮᱱᱟ ᱟᱡ ᱴᱷᱮᱱ᱾ ᱟᱨ ᱱᱚᱸᱰᱮ ᱠᱷᱚᱱ ᱠᱮᱢᱮᱨᱟ ᱤᱫᱤ ᱠᱟᱛᱮ, ᱪᱮᱫᱟᱜ ᱥᱮ ᱱᱚᱣᱟ ᱵᱟᱯᱞᱟ ᱨᱮ ᱣᱮᱰᱤᱝ ᱵᱷᱤᱰᱤᱭᱳ ᱫᱚ ᱱᱟᱦᱟᱜ ᱤᱧ ᱜᱮ ᱱᱟᱦᱟᱜ ᱤᱧ ᱥᱩᱴ ᱮᱜᱼᱟ᱾ ᱞᱟᱹᱭ ᱟᱯᱮᱭᱟ ᱱᱟᱦᱟᱜ ᱢᱟᱲᱟᱝ ᱥᱮᱫ, ᱢᱟᱲᱟᱝ ᱥᱚᱧᱡᱩ ᱵᱷᱟᱭ ᱴᱷᱮᱱ ᱠᱷᱚᱱ ᱠᱮᱢᱮᱨᱟ ᱵᱚᱱ ᱤᱫᱤ ᱞᱮᱜᱮ᱾ ᱟᱨ ᱠᱳᱞᱰ ᱰᱨᱤᱝᱠᱥ ᱵᱚᱱ ᱮᱢᱟᱭ ᱨᱮ᱾ ᱮ, ᱟᱪᱪᱷᱟ ᱱᱮᱦᱤ᱾ ᱱᱚᱰᱮ ᱥᱚᱧᱡᱩ ᱵᱷᱟᱭ ᱛᱟᱠᱚ ᱵᱟᱥᱠᱮ ᱫᱟᱠᱟ ᱠᱚ ᱡᱚᱢᱮᱜᱼᱟ᱾ ᱮᱠᱪᱩᱭᱮᱞᱤ ᱛᱮᱦᱮᱧ ᱫᱚ ᱳᱰᱤᱥᱟ ᱨᱮᱫᱚ ᱪᱮᱫ ᱯᱚᱠᱷᱟᱲ ᱫᱤᱵᱚᱥ ᱠᱟᱱᱟ, ᱱᱚᱰᱮ ᱥᱚᱧᱡᱩ ᱵᱷᱟᱭ ᱥᱮᱞᱤᱵᱨᱮᱴ ᱮᱜᱼᱟ᱾ ᱟᱨ ᱡᱚᱦᱟᱨ ᱜᱮ ᱥᱟᱱᱟᱢ ᱠᱚ, ᱤᱧ ᱜᱮ ᱥᱚᱧᱡᱩ ᱢᱟᱱᱰᱤ᱾ ᱨᱮᱸᱜᱮᱡ ᱦᱚᱲ᱾ ᱨᱮᱸᱜᱮᱡ ᱦᱚᱲ᱾ ᱤᱱᱰᱟᱥᱴᱨᱤ ᱨᱤᱱᱤᱡ ᱱᱚᱢᱵᱚᱨ 1 ᱰᱤᱳᱯᱤ ᱟᱨ ᱨᱮᱸᱜᱮᱡ ᱦᱚᱲ᱾ ᱟᱫᱚ ᱚᱲᱟᱜ ᱫᱚ ᱨᱮᱸᱜᱮᱡ ᱜᱮ ᱛᱟᱞᱮᱭᱟ, ᱫᱟᱜ ᱢᱟᱹᱰᱤ ᱫᱟᱠᱟ ᱠᱚᱞᱮ ᱡᱚᱢᱟ᱾ ᱯᱤᱝᱠᱤ ᱢᱮᱢ ᱤᱧᱟᱹᱜ ᱯᱷᱮᱵᱟᱨᱮᱴ ᱠᱟᱱᱟ, ᱢᱚᱛᱞᱚᱵ᱾ पानी भात मेरा फेवरेट है और बहुत मजा आ रहा है खा के। ᱵᱟᱥᱠᱮ ᱫᱟᱠᱟ ᱛᱟᱭ ᱯᱷᱮᱵᱟᱨᱮᱴ ᱜᱮᱭᱟ ᱛᱟᱭ᱾ ᱟᱨ ᱵᱟᱹᱵᱩ ᱵᱷᱟᱭ ᱥᱟᱞᱟᱜ ᱫᱚ ᱛᱮᱦᱮᱧ ᱯᱷᱟᱥᱴ ᱴᱟᱭᱤᱢ᱾ हम पखाल भात के साथ थम्स अप पी रहे हैं। रुको, ये थम्स अप का भी थोड़ा, क्या बोलते हैं, प्रमोट किया जाए। नहीं, नहीं, इसका नहीं करना है। अरे, पैसा सच में ज़्यादा आता है। एक वीडियो में मैं थम्स अप प्रमोट कर दिया था, तो पैसा ज़्यादा आया। आ गया। हाँ, थम्स अप पियो। सच में? सच में, 10 डॉलर की जगह 30 डॉलर आया। तुम सोचो मैं क्या क्या प्रमोट करूंगा। स्प्राइट में ब्रिंड। ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱟ ᱦᱟᱸᱥᱫᱟ᱾ ᱮᱠᱪᱩᱭᱮᱞ ᱨᱮ ᱛᱮᱦᱮᱧ ᱫᱚ ᱵᱷᱩᱭᱟᱹ ᱜᱚᱰᱟ ᱨᱮ ᱢᱤᱱᱟᱹᱧᱟ, ᱟᱨ ᱠᱮᱢᱮᱨᱟ ᱟᱹᱜᱩ ᱥᱚᱧᱡᱩ ᱵᱷᱟᱭ ᱴᱷᱮᱱᱤᱧ ᱥᱮᱱ ᱞᱮᱱᱟ, ᱟᱨ ᱱᱚᱣᱟ ᱠᱮᱢᱮᱨᱟ ᱟᱹᱜᱩ ᱟᱠᱟᱫ ᱟᱹᱧ, ᱢᱟᱱᱮ ᱥᱚᱧᱡᱩ ᱵᱷᱟᱭ ᱜᱟᱨᱞᱯᱷᱨᱮᱱᱰ ᱠᱟᱱᱟᱭ᱾ ᱟᱨ ᱱᱩᱭ ᱫᱚ ᱢᱮᱱ ᱟᱠᱟᱫ ᱡᱚᱛᱚᱱ ᱛᱮ ᱫᱚᱦᱚᱭᱮᱢ ᱱᱟᱦᱟᱜ᱾ ᱟᱨ ᱱᱚᱣᱟ ᱫᱚ ᱵᱷᱩᱭᱟᱹ ᱜᱚᱰᱟ ᱟᱹᱛᱩ ᱠᱟᱱᱟ᱾ ᱟᱨ ᱱᱚᱰᱮ ᱠᱤᱪᱷᱩ ᱜᱟᱱ ᱦᱚᱲ ᱛᱩᱢᱫᱟᱜ ᱱᱟᱦᱟᱜ ᱠᱚ ᱨᱤᱯᱮᱭᱟᱨᱮᱜᱼᱟ, ᱪᱮᱫᱟᱜ ᱥᱮ ᱟᱹᱰᱤ ᱫᱤᱱ ᱯᱚᱨᱮ ᱵᱟᱯᱞᱟ ᱦᱩᱭᱩᱜ ᱠᱟᱱᱟ ᱱᱟᱦᱟᱜ ᱵᱷᱩᱭᱟᱹ ᱜᱚᱰᱟ ᱨᱮ᱾ ᱛᱚ ᱩᱱᱠᱩ ᱧᱮᱧᱮᱞ ᱱᱟᱦᱟᱜ ᱤᱧ ᱥᱮᱱᱚᱜ ᱠᱟᱱᱟ᱾ ᱟᱸᱡᱚᱢᱚᱜ ᱠᱟᱱᱟ ᱪᱮ ᱵᱟᱝᱟ ᱵᱷᱚᱭᱮᱥ? ᱵᱟᱹᱭ ᱵᱟᱹᱭ ᱨᱚᱲ ᱠᱟᱱᱟ, ᱴᱚᱞᱟ ᱦᱚᱲ ᱠᱚ ᱢᱮᱱᱟᱜ ᱠᱚᱣᱟ, ᱱᱚᱣᱟ ᱠᱚᱝᱠᱟ ᱟᱠᱟᱱᱟᱭ᱾ ᱢᱚᱛᱞᱚᱵ ᱵᱟᱯᱚ ᱵᱷᱟᱭ ᱟᱡ ᱫᱟᱫᱟ ᱦᱟᱜ ᱵᱟᱯᱞᱟ ᱱᱟᱦᱟᱜ ᱦᱩᱭᱩᱜ ᱠᱟᱱᱟ᱾ ᱛᱚ ᱚᱱᱟ ᱠᱷᱟᱹᱛᱤᱨ ᱜᱟᱯᱟ ᱱᱟᱦᱟᱜ ᱵᱟᱯᱞᱟ ᱢᱮᱱᱟᱜᱼᱟ᱾ ᱛᱮᱦᱮᱧ ᱫᱚ ᱠᱷᱟᱹᱞᱤ ᱞᱩᱜᱽᱲᱤ ᱠᱚ ᱱᱟᱦᱟᱜ ᱠᱚ ᱥᱟᱥᱟᱝᱮᱜᱼᱟ, ᱜᱟᱯᱟ ᱥᱮᱛᱟᱜ ᱱᱟᱦᱟᱜ ᱫᱩᱣᱟᱹᱨ ᱵᱟᱯᱞᱟ ᱮᱠᱪᱩᱭᱮᱞ ᱨᱮ᱾ ᱠᱚᱢᱯᱞᱤᱴ ᱠᱮᱫ ᱛᱮᱯᱮ? ᱦᱩᱭᱮᱱᱟ? ᱦᱳᱭ, ᱮᱱᱟᱝ ᱠᱷᱚᱱ ᱯᱮ ᱪᱷᱩᱴᱟᱹᱣ ᱠᱟᱱᱟ ᱥᱮ, ᱧᱮᱞᱮᱫ ᱯᱮᱭᱟᱹᱧ᱾ ᱟᱫᱚ ᱚᱱᱟ ᱠᱷᱟᱹᱛᱤᱨ ᱧᱮᱧᱮᱞᱤᱧ ᱦᱮᱡ ᱮᱱᱟ᱾ ᱟᱫᱚ ᱟᱨ ᱦᱩᱭᱮᱱᱟ? ᱦᱚᱸ, ᱦᱩᱭ ᱡᱟᱣᱨᱟᱭᱮᱱᱟ, ᱠᱷᱟᱹᱞᱤ ᱞᱩᱛᱩᱨ ᱠᱚᱞᱮ ᱵᱮᱱᱟᱣ ᱠᱚᱣᱟ, ᱩᱱᱤ ᱠᱟᱹᱴᱤᱡ ᱵᱟᱡ ᱱᱟᱦᱟᱜ ᱞᱮ ᱦᱟᱨᱟᱣ ᱞᱮᱠᱷᱟᱱ ᱜᱮ᱾ ᱱᱚᱰᱮ ᱫᱚ ᱛᱩᱢᱫᱟᱜ ᱠᱚ, ᱴᱟᱢᱟᱠ ᱠᱚ, ᱠᱷᱚᱲᱠᱟ ᱠᱚᱠᱚ ᱨᱮᱰᱤᱭᱮᱫ ᱛᱟᱦᱮᱸᱫ᱾ ᱛᱚ ᱠᱚᱲᱟ ᱦᱚᱲ ᱠᱚᱢᱟ ᱵᱟᱹᱱᱩᱜ ᱠᱚᱣᱟ, ᱦᱟᱲᱟᱢ ᱦᱚᱲ ᱠᱚᱜᱮ ᱠᱚ ᱪᱷᱩᱴᱟᱹᱣ ᱟᱠᱟᱱᱟ ᱱᱟᱦᱟᱜ᱾ ᱦᱮᱸ, ᱦᱟᱲᱟᱢ ᱦᱚᱲ ᱠᱚᱜᱮ ᱞᱮ ᱪᱷᱩᱴᱟᱹᱣ ᱵᱟᱲᱟ᱾ ᱠᱤᱪᱷᱤ ᱦᱟᱴ ᱠᱚ ᱥᱮᱱ ᱠᱚ ᱫᱟᱹᱲ ᱪᱟᱵᱟ ᱠᱮᱜᱼᱟ᱾ ᱦᱚᱸ᱾ ᱦᱟᱴ ᱠᱚ ᱥᱮᱱ ᱠᱚᱲᱟ ᱠᱚ ᱠᱤᱪᱷᱩ ᱠᱚ ᱫᱟᱹᱲ ᱠᱮᱜᱼᱟ᱾ ᱟᱪᱪᱷᱟ, ᱟᱪᱪᱷᱟ᱾ ᱥᱟᱨᱮᱡ ᱮᱱᱟᱞᱮ ᱯᱮ ᱯᱩᱱ ᱦᱚᱲ᱾ ᱟᱪᱪᱷᱟ, ᱟᱪᱪᱷᱟ᱾ ᱟᱯᱮ ᱦᱚᱸ ᱠᱚᱲᱟ ᱜᱮ ᱱᱟᱦᱟᱜ ᱯᱟᱞᱮ? ᱦᱮᱸ, ᱠᱚᱲᱟ ᱜᱮ᱾ ᱟᱞᱮ ᱚᱥᱞᱤ ᱠᱚᱲᱟ᱾ ᱦᱚᱸ᱾ ᱟᱞᱮ ᱤᱫᱤ ᱠᱟᱛᱮ ᱱᱚᱣᱟ ᱠᱚᱫᱚ᱾ ᱟᱪᱪᱷᱟ᱾ ᱮᱠᱫᱚᱢ ᱚᱥᱞᱤ ᱠᱚᱲᱟ ᱠᱟᱱᱟᱞᱮ ᱟᱞᱮ᱾ ᱚ ᱦᱚᱸ, ᱚᱥᱞᱤ ᱠᱚᱲᱟ ᱱᱚᱰᱮ ᱢᱮᱱᱟᱜ ᱠᱚᱣᱟ᱾ ᱟᱨ ᱱᱟᱦᱟᱜ ᱚᱸᱰᱮ ᱯᱮᱲᱟᱜ ᱞᱤᱧ ᱦᱤᱡᱩᱜᱼᱟ ᱟᱹᱞᱤᱧ ᱢᱟ᱾ ᱦᱚᱸ᱾ ᱛᱚ ᱵᱟᱝ ᱛᱮᱦᱮᱧ ᱜᱮᱞᱤᱧ ᱦᱤᱡᱩᱜᱼᱟ ᱱᱟᱦᱟᱜ ᱯᱮᱲᱟ᱾ ᱵᱟᱝᱟ, ᱧᱮᱞᱮᱫ ᱠᱚ ᱛᱟᱦᱮᱱ ᱥᱮᱛᱟᱜ ᱠᱷᱚᱱ ᱠᱚ ᱪᱷᱩᱴᱟᱹᱣ ᱠᱟᱱᱟ, ᱱᱚᱣᱟ ᱦᱚᱨ ᱛᱤᱧ ᱯᱟᱨᱚᱢᱚᱜ ᱠᱟᱱ ᱛᱟᱦᱮᱸᱫ, ᱡᱟᱭᱦᱳᱠ᱾ ᱵᱟᱝ ᱪᱷᱩᱴᱟᱹᱣ ᱛᱮᱦᱚᱸ ᱵᱟᱝ ᱜᱟᱱᱚᱜ ᱠᱟᱱᱟ᱾ ᱦᱳᱭ᱾ ᱩᱱᱤ ᱦᱚᱸᱭ ᱢᱮᱱᱟ ᱛᱮᱧᱟᱝ, ᱠᱩᱢᱟᱹᱝ ᱵᱚᱱ ᱵᱟᱯᱞᱟᱭ ᱠᱟᱱᱟ᱾ ᱠᱩᱢᱟᱹᱝ ᱵᱚᱱ ᱵᱟᱯᱞᱟᱭ ᱠᱟᱱᱟ, ᱫᱮᱠᱷᱚ᱾ ᱢᱟᱱᱮ ᱦᱚᱲ ᱞᱟᱹᱜᱤᱫ ᱠᱷᱟᱱᱮᱢ ᱡᱚᱛᱚᱣᱟᱜ ᱮᱢ ᱡᱚᱛᱚ ᱨᱚᱠᱚᱢᱟᱜ ᱥᱟᱦᱟᱡᱽᱡᱚᱭᱟᱢ, ᱤᱧ ᱞᱟᱹᱜᱤᱫ ᱫᱚ᱾ ᱵᱟᱝᱟ ᱵᱟᱹᱵᱩ, ᱥᱟᱦᱟᱡᱽᱡᱚᱭᱟᱹᱧ, ᱢᱤᱱᱟᱹᱧ ᱜᱮᱫᱚ, ᱟᱞᱚᱢ ᱪᱤᱱᱛᱟᱹᱭᱟ᱾ ᱵᱟᱝ, ᱨᱩ ᱠᱚᱵᱤᱱ ᱟᱸᱡᱚᱢ ᱧᱚᱜᱟ ᱱᱟᱥᱮ ᱱᱟᱥᱮ᱾ ᱢᱟᱥᱮ᱾ ᱦᱚᱸ, ᱱᱟᱥᱮ ᱱᱟᱥᱮ᱾ ᱨᱩ ᱨᱮᱱᱟᱜ ᱡᱟᱝ ᱛᱮᱫ ᱞᱮᱠᱟᱢ ᱨᱩᱭᱟ ᱟᱢ ᱢᱟ᱾ ᱟᱪᱪᱷᱟ, ᱱᱚᱣᱟ ᱯᱟᱹᱨᱤ ᱟᱸᱡᱚᱢ ᱞᱮ ᱛᱟᱵᱚᱱ᱾ ᱟᱪᱪᱷᱟ, ᱱᱩᱭ ᱠᱟᱹᱴᱤᱡ ᱠᱚᱢ ᱧᱚᱜ ᱮ ᱥᱟᱰᱮᱜ ᱠᱟᱱᱟ ᱥᱮ? ᱭᱟ, ᱚᱱᱟ ᱛᱮᱜᱮ ᱱᱟᱦᱟᱜ ᱵᱚᱱ ᱦᱳᱭ, ᱯᱟᱞᱮᱱ ᱱᱩᱭ ᱫᱚ ᱠᱚᱢᱮ ᱥᱟᱰᱮ ᱠᱟᱱᱟ᱾ ᱦᱳᱭ, ᱯᱟᱞᱮ ᱱᱩᱭ ᱱᱟᱦᱟᱜ ᱞᱮ ᱡᱩᱛᱮᱭᱟ, ᱱᱤᱛ ᱱᱟᱦᱟᱜ ᱞᱮ ᱡᱩᱛᱮ ᱛᱮᱞᱮ ᱜᱚᱜ ᱤᱫᱤᱭᱟᱞᱮ᱾ ᱚ ᱦᱚᱸ᱾ ᱯᱮᱭᱟ ᱯᱩᱱᱭᱟᱹ ᱚᱲᱟᱜ ᱱᱟᱦᱟᱜ ᱞᱮ ᱡᱩᱛᱮ ᱠᱚᱣᱟ᱾ ᱡᱩᱛ ᱠᱟᱛᱮ ᱦᱟᱱᱠᱤᱱ ᱥᱟᱞᱟᱜ ᱥᱚᱢᱟᱱ ᱧᱚᱜ ᱠᱟᱛᱮ ᱱᱟᱦᱟᱜ ᱱᱩᱭ ᱫᱚ ᱱᱟᱦᱟᱜ ᱢᱟᱱᱮ ᱪᱮᱛᱟᱱ ᱧᱚᱜ ᱨᱮᱜᱮ ᱛᱟᱦᱮᱱᱟ, ᱞᱟᱛᱟᱨ ᱨᱮᱜᱮ ᱛᱟᱦᱮᱱᱟ᱾ ᱪᱮᱫᱟᱜ? ᱩᱱᱤ ᱦᱟᱨᱛᱟᱭ ᱦᱮᱛᱟᱝ ᱜᱮᱭᱟ᱾ ᱚ ᱦᱚᱸ᱾ ᱱᱩᱠᱤᱱ ᱫᱚ ᱦᱟᱨᱛᱟ ᱠᱤᱱ ᱥᱮᱢ ᱥᱮᱢ ᱜᱮᱭᱟ᱾ ᱦᱳᱭ, ᱚᱱᱠᱟ ᱜᱮ ᱪᱷᱩᱴᱟᱹᱣ ᱠᱚᱜ ᱯᱮ, ᱟᱵᱚᱣᱟᱜ ᱡᱟᱦᱟᱸ ᱥᱟᱱᱛᱟᱲ ᱨᱮᱭᱟᱜ ᱢᱤᱭᱩᱡᱤᱠ ᱤᱱᱥᱴᱨᱩᱢᱮᱱᱴ ᱢᱮᱱᱟᱜᱼᱟ, ᱚᱱᱟ ᱠᱚ ᱵᱟᱧᱪᱟᱣ ᱠᱚ ᱫᱚᱦᱚᱭᱮᱫᱼᱟ, ᱚᱱᱟ ᱜᱮ ᱢᱟᱨᱟᱝ ᱠᱟᱛᱷᱟ᱾ ᱚᱱᱟ ᱜᱮ ᱱᱟᱜ, ᱱᱚᱣᱟ ᱚᱱᱟ ᱛᱮᱞᱮ ᱢᱮᱱᱟ, ᱵᱟᱝᱟ, ᱱᱤᱛᱚᱜ ᱵᱚᱱ ᱪᱷᱩᱴᱟᱹᱣ ᱩᱛᱟᱹᱨᱚᱜᱼᱟ ᱵᱚᱱ, ᱵᱟᱵᱚᱱ ᱵᱟᱹᱜᱤᱭᱮᱜᱼᱟ᱾ ᱟᱫᱚ ᱱᱚᱣᱟ ᱠᱚ ᱡᱤᱱᱤᱥ ᱫᱚ ᱢᱤᱫ ᱫᱷᱟᱣ ᱨᱮᱵᱚᱱ ᱤᱫᱤᱭᱟᱵᱚᱱ᱾ ᱟᱪᱪᱷᱟ, ᱟᱪᱪᱷᱟ, ᱦᱚᱸ, ᱴᱷᱤᱠ ᱜᱮᱭᱟ᱾ ᱦᱮᱰ ᱢᱤᱥᱛᱨᱤᱧ ᱵᱮᱱᱟᱣ ᱠᱟᱫᱟ ᱱᱩᱭ᱾ ᱦᱮᱰ ᱢᱤᱥᱛᱨᱤᱧ ᱵᱮᱱᱟᱣ ᱠᱟᱫᱟ᱾ ᱱᱚᱣᱟ ᱚᱱᱛᱮ ᱠᱷᱚᱱ ᱮᱨ ᱛᱟᱞᱟᱝ ᱢᱮ᱾ ᱯᱩᱨᱟᱹ ᱟᱬᱜᱚ᱾ ᱵᱟᱝᱟ, ᱤᱭᱟᱹ ᱛᱚ ᱟᱹᱞᱤᱧ ᱞᱤᱧ ᱱᱚᱝᱠᱟᱱᱟᱜ ᱵᱟᱵᱟ ᱜᱮ ᱞᱟᱹᱭᱟ, ᱢᱟᱱᱮ ᱢᱤᱫ ᱥᱟᱸᱜᱮ ᱢᱚᱨᱚᱢ ᱫᱟᱠᱟ ᱵᱟᱹᱞᱤᱧ ᱡᱚᱢᱟ᱾ ᱮᱱᱟ ᱱᱚᱣᱟ ᱫᱚᱞᱤᱧ ᱪᱤᱠᱟᱹ᱾ ᱟᱨ ᱟᱠᱷᱲᱟ ᱞᱤᱧ ᱱᱩᱠᱤᱱ ᱫᱚ ᱚᱠᱚᱭ, ᱢᱟᱱᱮ ᱟᱹᱵᱤᱱᱤᱡ ᱵᱟᱵᱟ? ᱟᱹᱞᱤᱧ ᱦᱚᱧᱦᱟᱨᱤᱧ ᱦᱟᱲᱟᱢ ᱠᱟᱱᱟ᱾ ᱚ ᱦᱚᱸ᱾ ᱱᱩᱭ ᱦᱚᱯᱚᱱ ᱨᱮ, ᱱᱩᱭ ᱜᱚᱲᱚᱢ ᱛᱮᱫ ᱠᱚᱲᱟ ᱜᱮ ᱱᱟᱦᱟᱜ ᱵᱚᱱ ᱵᱟᱯᱞᱟᱭᱮ ᱞᱟᱹᱜᱤᱫ ᱚᱸᱰᱮ᱾ ᱚ ᱦᱚᱸ, ᱟᱪᱪᱷᱟ, ᱟᱪᱪᱷᱟ᱾ ᱟᱹᱞᱤᱧ ᱫᱚ ᱡᱟᱶᱟᱭ ᱜᱚᱢᱠᱮ ᱠᱟᱱᱟᱞᱤᱧ ᱢᱟᱨᱟᱝᱤᱡ᱾ ᱚ ᱦᱚᱸ᱾ ᱚᱸᱰᱮ ᱦᱚᱸ ᱤᱧ ᱜᱮ ᱢᱤᱛᱟᱹᱧᱟ, "ᱛᱮᱧᱟᱝ, ᱢᱟ ᱟᱢ ᱜᱮ ᱪᱮᱫ ᱮᱢ ᱪᱤᱠᱟᱹᱭᱟ ᱪᱮᱫ ᱵᱟᱝ?" ᱚ ᱦᱚᱸ᱾ ᱟᱨ ᱚᱱᱟ ᱚᱸᱰᱮ ᱤᱧ ᱜᱮ ᱢᱟᱱᱮ ᱡᱚᱛᱚ ᱚᱱᱟ ᱦᱟᱹᱛᱤ ᱜᱷᱚᱲᱟ ᱟᱠᱟᱫᱤᱧᱟᱭ ᱤᱧ ᱜᱮ᱾ ᱚ ᱦᱚᱸ, ᱟᱪᱪᱷᱟ, ᱟᱪᱪᱷᱟ᱾ ᱟᱨ ᱵᱟᱹᱱᱩᱜ ᱠᱚᱣᱟ᱾ ᱮᱱᱮᱡ ᱮᱱᱮᱡ ᱛᱮᱢ ᱩᱴᱷᱟᱹᱣ ᱮᱱᱟ ᱡᱟ᱾ ᱥᱮᱫᱟᱭ ᱫᱚ, ᱟᱹᱭᱩᱵ ᱛᱚᱨᱟ ᱨᱮ᱾ ᱥᱮᱫᱟᱭ ᱫᱚ ᱟᱫᱚ ᱰᱟᱝᱨᱟ ᱜᱟᱹᱰᱤ ᱛᱮᱠᱚ ᱥᱮᱱᱚᱜ ᱠᱟᱱ ᱛᱟᱦᱮᱸᱫ᱾ ᱮᱠᱫᱚᱢ ᱰᱟᱝᱨᱟ ᱜᱟᱹᱰᱤ᱾ ᱜᱷᱟᱱᱴᱤ ᱟᱛᱮ᱾ ᱱᱚᱣᱟ ᱟᱹᱛᱩ ᱨᱮᱱ ᱡᱚᱛᱚᱧ ᱜᱟᱹᱰᱤ ᱟᱠᱟᱫ ᱠᱚᱣᱟ᱾ ᱦᱮᱸ, ᱱᱚᱣᱟ ᱟᱹᱛᱩ ᱨᱮᱱ ᱵᱟᱹᱦᱩ᱾ ᱥᱮᱬᱟ ᱥᱮᱬᱟ ᱰᱟᱝᱨᱟ, ᱯᱟᱞ ᱰᱟᱝᱨᱟ ᱟᱛᱮ᱾ ᱯᱩᱱᱭᱟᱹ᱾ ᱜᱷᱟᱱᱴᱤ ᱥᱟᱰᱮᱭᱟ, ᱴᱷᱩᱝ᱾ ᱜᱷᱟᱱᱴᱤ, ᱜᱷᱩᱸᱜᱩᱨ᱾ ᱥᱤᱢᱨᱟᱜ ᱠᱷᱚᱱ ᱰᱟᱝᱨᱟ ᱫᱟᱠᱟ ᱠᱚ ᱮᱢᱟ ᱠᱚᱣᱟ᱾ ᱰᱟᱝᱨᱟ ᱡᱷᱚᱢᱚᱨ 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 ᱠᱚ ᱛᱟᱲᱟᱢ ᱠᱚᱜᱼᱟ ᱟᱨ ᱮᱠᱫᱚᱢ ᱜᱟᱹᱰᱩᱣᱟᱹᱱᱟᱹ ᱫᱚ ᱢᱟᱲᱟᱝ ᱨᱮ ᱫᱮᱡ ᱠᱚᱜᱼᱟᱭ, ᱩᱱᱤ ᱜᱮ ᱞᱟᱜᱟ ᱤᱫᱤ ᱠᱚᱣᱟᱭ᱾ ᱟᱨ ᱰᱟᱝᱨᱟ ᱵᱚᱱ ᱡᱤᱨᱟᱹᱣ ᱞᱮᱠᱚ ᱜᱮ ᱡᱮ, ᱚᱸᱰᱮ ᱫᱚ ᱛᱩᱢᱫᱟᱜ ᱴᱟᱢᱟᱠ ᱢᱟ ᱟᱬᱜᱚ ᱠᱮᱭᱟ, ᱜᱩᱰᱜᱩᱰ ᱮᱱᱮᱡ ᱮᱢ ᱞᱟᱜᱟᱣ ᱠᱮᱭᱟ᱾ ᱟᱞᱮ ᱫᱚ ᱫᱩᱨᱫᱤᱭᱟᱹ ᱞᱮ ᱚᱱᱟ ᱥᱮ ᱨᱟᱹᱥᱠᱟᱹ ᱫᱚ᱾ ᱱᱮᱛᱟᱨ ᱫᱚ ᱪᱮᱫ ᱨᱟᱹᱥᱠᱟᱹ? ᱤᱧ ᱢᱟ ᱨᱟᱹᱥᱠᱟᱹ ᱜᱮ ᱵᱟᱹᱧ ᱵᱩᱡᱷᱟᱹᱣ᱾ ᱠᱷᱟᱹᱞᱤ ᱠᱷᱟᱹᱞᱤ ᱞᱟᱹᱭᱟᱢ ᱠᱟᱹᱱᱟᱹᱧ, ᱡᱩᱫᱤ ᱥᱟᱢᱩ ᱦᱟᱲᱟᱢᱮ ᱢᱮᱱ ᱞᱮᱭᱟ, ᱥᱩᱜᱩ ᱵᱟᱹᱦᱩ ᱵᱚᱱ ᱟᱹᱜᱩᱭ ᱡᱚᱠᱷᱟ, ᱢᱮᱱᱟ, ᱵᱷᱩᱭᱟᱹ ᱜᱚᱰᱟ ᱠᱚᱲᱟ ᱢᱤᱫ ᱫᱷᱟᱣ ᱦᱚᱸᱠᱤᱱ ᱥᱮᱴᱮᱨ ᱠᱚᱣᱟ ᱤᱧᱟᱹᱜ ᱟᱹᱛᱩ ᱛᱮ᱾ ᱟᱨ ᱥᱤᱢ ᱨᱟᱜ ᱨᱮᱜᱮ ᱵᱚᱱ ᱥᱮᱴᱮᱨ ᱮᱱᱛᱮ ᱟᱸᱜᱟᱜ ᱛᱮᱠᱷᱟᱱ ᱜᱮ ᱫᱷᱩᱲᱤ ᱰᱤᱜᱽᱞᱟᱹᱣ ᱮᱱᱟ ᱟᱠᱷᱲᱟ ᱨᱮ᱾ ᱛᱟᱨ ᱵᱟᱯ ᱡᱟᱱᱮ᱾ ᱚᱱᱟ ᱠᱚᱨᱮᱱ ᱦᱚᱲ ᱠᱚ ᱢᱮᱱ ᱠᱮᱜᱼᱟ, ᱢᱮᱱᱠᱷᱟᱱ ᱵᱷᱩᱭᱟᱹ ᱜᱚᱰᱟ ᱦᱟᱹᱣᱥᱤ ᱥᱟᱞᱟᱜ ᱫᱮᱭᱟ ᱱᱤᱭᱟᱹ ᱪᱚᱦᱚᱫᱤ ᱵᱟᱠᱚ ᱴᱚᱠᱚᱨ ᱫᱟᱲᱮᱭᱟᱜᱼᱟ᱾ ᱚᱠᱟᱨᱮᱱ ᱠᱩᱲᱤ ᱠᱚᱲᱟ ᱦᱚᱸ ᱵᱟᱹᱱᱩᱜ ᱠᱚᱣᱟ᱾ ᱛᱚᱵᱮ ᱩᱱ ᱡᱚᱠᱷᱟᱜ ᱫᱚ ᱠᱩᱲᱤ ᱜᱤᱫᱽᱨᱟᱹ ᱠᱚᱦᱚᱸ ᱨᱚᱲ ᱠᱚ ᱟᱸᱡᱚᱢ ᱞᱮᱫ ᱛᱟᱹᱞᱤᱧᱟ, ᱟᱹᱞᱤᱧᱟᱜ ᱠᱟᱛᱷᱟ᱾ ᱯᱟᱹᱛᱭᱟᱹᱣ ᱠᱚ ᱯᱟᱹᱛᱭᱟᱹᱣ ᱛᱟᱦᱮᱸ ᱠᱟᱱᱟ, ᱢᱟᱱᱟᱣ ᱞᱮᱫᱼᱟ ᱠᱚ᱾ ᱛᱚᱵᱮ ᱡᱟᱦᱟᱸᱧ ᱢᱮᱱᱟ ᱚᱱᱠᱟ ᱜᱮᱠᱚ ᱪᱷᱩᱴᱟᱹᱜ᱾ ᱟᱠᱷᱲᱟ ᱵᱟᱵᱚᱱ ᱵᱚᱱᱫᱟ, ᱢᱟᱱᱮᱧ ᱢᱮᱱᱟ, ᱢᱟᱱᱮ ᱟᱠᱷᱲᱟ ᱜᱮ ᱵᱟᱝ ᱵᱚᱱᱫᱚᱜᱼᱟ᱾ ᱫᱟᱠᱟ ᱡᱚᱢ ᱵᱚᱱ ᱯᱟᱹᱨᱤᱜᱼᱟ, ᱟᱵᱚ ᱫᱚ ᱢᱟᱱᱮ ᱵᱚᱱᱫ ᱠᱟᱛᱮ ᱫᱚ ᱵᱟᱵᱚᱱ ᱡᱚᱢᱟ᱾ ᱠᱚᱲᱟ ᱦᱚᱸ ᱠᱩᱲᱤ ᱦᱚᱸ ᱯᱟᱹᱨᱤ ᱯᱟᱹᱨᱤ ᱛᱮ ᱛᱤᱱᱟᱹᱝ ᱵᱚᱱ ᱪᱟᱞᱟᱜᱼᱟ, ᱱᱤᱛᱚᱜ ᱵᱚᱱ ᱡᱚᱢ ᱩᱛᱟᱹᱨᱟ, ᱩᱱᱠᱩ ᱠᱚ ᱦᱤᱡᱩᱜᱼᱟ, ᱩᱱᱠᱩ ᱠᱚ ᱪᱷᱩᱴᱟᱹᱣ ᱮᱱᱟ, ᱩᱱᱠᱩ ᱯᱟᱹᱨᱤ ᱴᱟᱢᱟᱠ ᱛᱩᱢᱫᱟᱜ ᱯᱟᱨᱟ ᱠᱚ ᱫᱤᱯᱤᱞ ᱫᱚ ᱠᱩᱲᱤ᱾ ᱥᱮᱫᱟᱭ ᱤᱧ ᱟᱸᱡᱚᱢ ᱞᱮᱫᱟ ᱵᱟᱝᱟ, ᱯᱚᱴᱚᱢ, ᱦᱮᱸ? ᱯᱚᱴᱚᱢ ᱫᱟᱠᱟ ᱟᱛᱮ ᱵᱟᱯᱞᱟ ᱠᱚ ᱥᱮᱱᱚᱜ ᱛᱟᱦᱮᱸᱫ᱾ ᱰᱟᱝᱨᱟ ᱜᱟᱹᱰᱤ᱾ ᱰᱟᱝᱨᱟ ᱜᱟᱹᱰᱤ᱾ ᱦᱮᱸ? ᱱᱩᱠᱩ ᱠᱚ ᱠᱚ ᱫᱟᱬᱟ ᱟᱠᱟᱫ᱾ ᱟᱞᱮ ᱫᱚᱞᱮ ᱠᱷᱟᱹᱠᱲᱤ᱾ ᱱᱩᱠᱩ ᱠᱚ ᱫᱟᱬᱟ ᱟᱠᱟᱫ᱾ ᱠᱚᱨᱮ ᱤᱭᱟᱹ ᱵᱟᱜᱲᱟ᱾ ᱮᱱᱮᱡ ᱥᱮᱨᱮᱧ ᱫᱚ ᱟᱹᱰᱤ ᱨᱩᱥᱤᱠᱟ, ᱟᱨ ᱵᱟᱠᱷᱟᱡ ᱫᱚ ᱱᱮᱛᱟᱨ ᱫᱚ ᱢᱮᱱ ᱞᱮᱠᱷᱟᱱ ᱫᱚ, "ᱦᱮᱸ, ᱚᱸᱰᱮᱢ ᱮᱱᱮᱡ ᱮᱢ ᱥᱮᱱᱚᱜᱼᱟ, ᱦᱮᱸ, ᱟᱢ ᱮᱱᱮᱡᱼᱟ?" ᱱᱮᱛᱟᱨ ᱢᱟ ᱚᱱᱟ ᱛᱮᱜᱮ ᱵᱚᱱ ᱰᱚᱢ ᱰᱷᱚᱢᱯᱟ ᱜᱮ᱾ ᱟᱫᱚ ᱰᱤᱡᱮ ᱱᱮᱛᱟᱨ ᱫᱚ᱾ ᱵᱟᱨ ᱢᱚᱡᱽ ᱵᱷᱩᱭᱟᱹ ᱜᱚᱰᱟ ᱢᱟᱨᱟᱝ ᱴᱟᱺᱰᱤ, ᱢᱟᱱᱮ ᱤᱧ ᱚᱠᱟᱧ ᱢᱮᱱᱟ ᱠᱚᱲᱟ ᱚᱱᱟ ᱜᱮᱠᱚ ᱪᱟᱞᱟᱜᱼᱟ, ᱤᱧ ᱚᱠᱟᱧ ᱢᱮᱱᱟ ᱠᱩᱲᱤ ᱚᱱᱟ ᱜᱮᱠᱚ ᱪᱟᱞᱟᱜᱼᱟ᱾ ᱵᱮᱱᱟᱜᱟᱹᱲᱤᱭᱟᱹ, ᱱᱟᱛᱮ ᱵᱮᱱᱟᱜᱟᱹᱲᱤᱭᱟᱹ, ᱡᱚᱜᱽᱱᱟᱛᱷ, ᱰᱷᱚᱰᱟᱥᱟᱹᱭ, ᱱᱟᱛᱮ ᱢᱟᱨᱟᱝ ᱴᱟᱺᱰᱤ᱾ ᱱᱚᱣᱟ ᱫᱚ ᱵᱷᱩᱭᱟᱹᱜᱚᱲᱟ ᱟᱹᱛᱩ ᱠᱟᱱᱟ᱾ ᱟᱨ ᱩᱱᱤ ᱦᱟᱲᱟᱢ ᱨᱟᱹᱜᱤᱜ ᱠᱟᱱᱟ, ᱢᱮᱱᱮᱫᱼᱟᱭ, "ᱥᱮᱫᱟᱭ ᱜᱮ ᱟᱞᱮ ᱫᱚ ᱠᱚᱲᱟ ᱞᱮ ᱛᱟᱦᱮᱸ ᱞᱮᱱᱟ, ᱥᱟᱜᱟᱲ ᱜᱟᱹᱰᱤ ᱫᱟᱠᱟ ᱯᱚᱴᱚᱢ ᱟᱛᱮ ᱵᱟᱯᱞᱟᱜ ᱞᱮ ᱥᱮᱱᱚᱜ ᱠᱟᱱ ᱛᱟᱦᱮᱸᱫ, ᱱᱮᱛᱟᱨ ᱠᱚ ᱠᱚᱲᱟ ᱫᱚ ᱪᱤᱞᱤ ᱠᱚᱲᱟ?" ᱱᱩᱭ ᱢᱤᱫᱴᱟᱝ ᱠᱚᱲᱟᱭ ᱦᱮᱡ ᱮᱱᱟ᱾ ᱚᱠᱟᱛᱮ? ᱟᱨ ᱱᱩᱭ ᱫᱚ ᱯᱟᱞᱮ ᱵᱟᱯᱮ ᱪᱤᱱᱦᱟᱹᱣ ᱟᱠᱟᱫᱮᱭᱟ, ᱱᱩᱭ ᱫᱚ ᱦᱟᱯᱩ ᱵᱷᱟᱭ ᱠᱟᱱᱟᱭ, ᱡᱮᱵᱤ ᱯᱨᱚᱰᱟᱠᱥᱚᱱ ᱨᱤᱱᱤᱡ ᱯᱨᱚᱰᱭᱩᱥᱟᱨ᱾ ᱟᱨ ᱱᱩᱠᱩ ᱚᱲᱟᱜ ᱨᱮᱜᱮ ᱱᱟᱦᱟᱜ ᱵᱟᱯᱞᱟ ᱦᱩᱭᱩᱜ ᱠᱟᱱᱟ ᱱᱟᱦᱟᱜ, ᱫᱟᱫᱟ ᱠᱟᱱᱟᱭ ᱛᱟᱹᱞᱤᱧ᱾ ᱟᱨ ᱢᱟᱱᱮ ᱱᱩᱠᱤᱱ ᱵᱟᱦᱨᱮ ᱨᱮᱠᱤᱱ ᱛᱟᱦᱮᱱᱟ, ᱦᱟᱯᱩ ᱵᱷᱟᱭ ᱠᱷᱚᱱ ᱢᱟᱨᱟᱝᱤᱡ ᱠᱟᱱᱟᱭ ᱱᱟᱦᱟᱜ, ᱯᱩᱱ ᱵᱚᱭᱦᱟᱜ ᱟᱠᱚ ᱡᱚᱛᱚ ᱛᱮ, ᱛᱟᱞᱟᱭᱤᱡ ᱫᱚ, ᱦᱳᱭ᱾ ᱵᱟᱯᱞᱟᱜ ᱠᱟᱱᱟᱭ ᱱᱟᱦᱟᱜ᱾ ᱛᱟᱨᱯᱚᱨᱮ ᱯᱷᱳᱱ ᱟᱫᱤᱧᱟ, "ᱟᱨᱡᱮᱱᱴ ᱦᱤᱡᱩᱜ ᱢᱮ᱾" ᱛᱚ ᱦᱮᱡ ᱮᱱᱟᱹᱧ, ᱟᱨ ᱵᱟᱯᱞᱟ ᱱᱟᱦᱟᱜ ᱧᱮᱞ ᱯᱮ᱾ ᱛᱚ ᱱᱩᱭ ᱥᱟᱞᱟᱜ ᱛᱤᱥ ᱦᱚᱸ ᱵᱟᱹᱧ ᱧᱮᱯᱮᱞ ᱦᱚᱪᱚ ᱟᱠᱟᱫ ᱯᱮᱭᱟ, ᱚᱱᱟ ᱠᱷᱟᱹᱛᱤᱨ ᱢᱟᱱᱮ ᱧᱮᱞ ᱧᱚᱜ ᱯᱮ ᱱᱟᱦᱟᱜ᱾ ᱚᱸᱰᱮ ᱦᱟᱲᱟᱢ, ᱚᱸᱰᱮᱧ ᱥᱮᱱ ᱞᱮᱱᱟ, ᱵᱩᱡᱷᱟᱹᱣ᱾ ᱩᱱᱠᱩ ᱮᱠᱷᱮᱱ ᱦᱟᱲᱟᱢ ᱢᱮᱱᱟᱜ ᱠᱚᱣᱟ᱾ ᱮᱱᱠᱷᱟᱱᱤᱧ ᱢᱮᱛᱟ ᱠᱚ ᱠᱟᱱᱟ, "ᱪᱮᱫ ᱯᱮ ᱪᱷᱩᱴᱟᱹᱣ ᱠᱟᱱᱟ?" "ᱦᱳᱭ ᱯᱟᱨᱟ᱾" ᱛᱚ ᱦᱟᱲᱟᱢᱮ ᱛᱟᱦᱚᱞᱮ ᱨᱟᱹᱜᱤᱭᱮᱱᱟ, ᱢᱮᱱᱫᱟ, "ᱤᱧ ᱜᱚᱲᱚᱢ ᱠᱚᱲᱟ ᱱᱟᱦᱟᱜ ᱵᱟᱯᱞᱟᱜ ᱠᱟᱱᱟ", ᱵᱩᱡᱷᱟᱹᱣ᱾ ᱚᱱᱟ ᱠᱷᱟᱹᱛᱤᱨ ᱤᱧ ᱪᱷᱩᱴᱟᱹᱣ ᱠᱟᱱᱟ᱾ ᱟᱨ ᱟᱞᱮ ᱜᱮ ᱨᱚᱯᱚᱲ ᱠᱟᱱᱟ ᱠᱚ, ᱟᱞᱮ ᱜᱮ ᱠᱚᱲᱟ ᱫᱚᱞᱮ ᱛᱟᱦᱮᱸ ᱞᱮᱱᱟ᱾ ᱱᱮᱛᱟᱨ ᱠᱚ ᱠᱚᱲᱟ ᱫᱚ ᱪᱤᱞᱤ ᱠᱚᱲᱟ ᱠᱟᱱᱟ ᱠᱚ? ᱦᱮᱸ, ᱡᱟᱦᱟᱸ ᱠᱚ ᱦᱟᱱᱛᱮ ᱱᱟᱛᱮ ᱡᱤᱱ ᱯᱮᱱᱴ ᱦᱚᱨᱚᱜ ᱠᱟᱛᱮ ᱠᱚ ᱫᱟᱬᱟᱱ ᱠᱟᱱᱟ ᱠᱚ, ᱢᱮᱱᱮᱫᱼᱟ ᱠᱚ, ᱛᱟᱦᱞᱮ ᱟᱞᱮ ᱥᱟᱜᱟᱲ ᱟᱛᱮ ᱵᱟᱯᱞᱟᱜ ᱞᱮ ᱥᱮᱱᱚᱜ ᱠᱟᱱ ᱛᱟᱦᱮᱸᱫ᱾ ᱱᱮᱛᱟᱨ ᱢᱟ ᱰᱤᱡᱮ, ᱨᱟᱹᱜᱤ ᱪᱟᱵᱟ ᱠᱟᱱᱟ ᱠᱚ ᱵᱩᱡᱷᱟᱹᱣ᱾ ᱢᱟᱱᱮ ᱥᱟᱞᱟ ᱡᱚᱢ ᱧᱩ ᱠᱚ ᱛᱟᱦᱞᱮ ᱴᱷᱤᱠᱟᱹᱬ ᱵᱟᱹᱱᱩᱜ ᱟᱹᱱᱤᱡ᱾ ᱳ ᱴᱷᱤᱠ ᱜᱮᱭᱟ, ᱪᱷᱩᱴᱟᱹᱣ ᱠᱚᱜ ᱯᱮᱧ ᱢᱮᱛᱟ ᱠᱚ ᱠᱟᱱᱟ᱾ ᱟᱫᱚ ᱵᱩᱡᱷᱟᱹᱣ, ᱧᱩᱛ ᱦᱩᱭ ᱠᱮᱜᱼᱟ, ᱟᱨ ᱢᱤᱫᱴᱟᱝ ᱴᱟᱢᱟᱠ ᱦᱮᱱᱟᱜᱼᱟ᱾ ᱛᱚ ᱱᱚᱜᱼᱚ ᱱᱚᱝᱠᱟ ᱱᱟᱜ ᱵᱟᱯᱞᱟ ᱢᱟ ᱪᱟᱹᱞᱩ ᱟᱠᱟᱱᱟ, ᱧᱮᱞ ᱯᱮ ᱟᱹᱰᱤ ᱫᱤᱱ, ᱛᱚ ᱟᱹᱰᱤ ᱠᱚᱢ ᱥᱚᱢ ᱱᱤᱭᱟᱹ ᱦᱤᱞᱤ ᱢᱟ ᱵᱟᱯᱞᱟ ᱢᱟ ᱫᱩᱣᱟᱹᱨ ᱵᱟᱯᱞᱟ ᱠᱚ ᱦᱩᱭᱩᱜ ᱠᱟᱱᱟ᱾ ᱛᱚ ᱮᱱᱛᱮ ᱨᱮᱦᱚᱸ ᱚᱱᱟ ᱠᱷᱟᱹᱛᱤᱨ ᱤᱧ ᱡᱟᱹᱥᱛᱤ ᱤᱱᱴᱟᱨᱮᱥᱴ ᱵᱟᱯᱞᱟ ᱟᱹᱰᱤ ᱫᱤᱱ 5 ᱵᱚᱪᱷᱚᱨ ᱜᱟᱱ ᱦᱩᱭᱱᱟ ᱵᱟᱹᱧ ᱧᱮᱞ ᱟᱠᱟᱫᱼᱟ᱾ ᱛᱚ ᱧᱮᱞ ᱮᱱᱟ ᱦᱟᱸᱜ, ᱟᱫᱚ ᱛᱟᱞᱟᱨᱮ ᱢᱤᱫᱴᱟᱝ ᱵᱟᱯᱞᱟᱧ ᱥᱮᱱ ᱞᱮᱱᱟ, ᱢᱮᱱᱠᱷᱟᱱ ᱩᱱᱟᱹᱜ ᱠᱷᱟᱥ ᱫᱚ ᱵᱟᱝᱟ᱾ ᱟᱫᱚ ᱱᱤᱡᱮᱨ ᱚᱲᱟᱜ ᱦᱚᱲ ᱞᱮᱠᱟ ᱵᱟᱯᱞᱟ ᱡᱟᱦᱟᱸ ᱞᱮᱠᱟ ᱢᱚᱡᱟ ᱵᱩᱡᱷᱟᱹᱜᱼᱟ ᱟᱨ ᱵᱟᱦᱨᱮ ᱨᱮ ᱢᱚᱡᱟ ᱵᱩᱡᱷᱟᱹᱜᱼᱟ᱾ ᱧᱮᱞ ᱦᱟᱛᱟᱲ ᱠᱟᱱᱟ᱾ ᱟᱹᱰᱤ ᱫᱤᱱ ᱯᱚᱨᱮ ᱜᱩᱯᱪᱩᱯ ᱱᱟᱜ ᱤᱧ ᱴᱨᱟᱭ ᱞᱟᱹᱜᱤᱫ᱾ ᱦᱟᱯᱩ ᱵᱷᱟᱭ ᱟᱹᱜᱩ ᱟᱠᱟᱫ ᱛᱤᱧᱟᱹ ᱜᱩᱯᱪᱩᱯ ᱡᱚᱢ᱾ ᱟᱨ ᱱᱚᱰᱮ ᱜᱩᱯᱪᱩᱯ ᱫᱚ ᱠᱟᱹᱴᱤᱡ ᱠᱟᱹᱴᱤᱡ ᱜᱮᱭᱟ᱾ 10 ᱴᱟᱠᱟ ᱨᱮ ᱠᱮᱴᱴᱟ? ᱟᱴᱴᱟ᱾ ᱵᱟᱡᱟᱨ ᱠᱷᱚᱱ ᱫᱚ ᱡᱟᱹᱥᱛᱤ ᱜᱮᱭᱟ, 10 ᱴᱟᱠᱟ ᱨᱮ ᱟᱴᱴᱤ ᱢᱮᱱᱟᱜᱼᱟ᱾ ᱵᱟᱡᱟᱨ ᱨᱮᱢᱟ 10 ᱴᱟᱠᱟ ᱨᱮ ᱯᱮᱭᱟ ᱧᱟᱢᱚᱜ ᱠᱟᱱᱟ᱾ ᱠᱳᱞᱠᱟᱛᱟ ᱨᱮᱦᱚᱸ ᱡᱚᱢ ᱞᱤᱧ 10 ᱴᱟᱠᱟ ᱨᱮ ᱛᱤᱱᱟᱹᱜ? ᱯᱮᱭᱟ ᱪᱮ ᱯᱩᱱᱭᱟ? ᱥᱟᱱᱛᱟᱲ ᱜᱩᱯᱪᱩᱯ ᱫᱚᱠᱟᱱ ᱨᱮ ᱯᱷᱟᱥᱴ ᱴᱟᱭᱤᱢ ᱤᱧ ᱡᱚᱢᱮᱜᱼᱟ᱾ ᱤᱱᱟᱹᱜ ᱮᱢ ᱡᱚᱢᱟ? ᱱᱮ, ᱡᱚᱢ ᱠᱟᱜ ᱢᱮ᱾ ᱵᱷᱟᱜᱟᱣ ᱱᱟᱹᱧ ᱫᱚ ᱦᱳᱭ᱾ 10 ᱴᱟᱠᱟ ᱨᱮᱭᱟᱜ 60ᱴᱤ ᱜᱩᱯᱪᱩᱯ, 60ᱴᱤ ᱠᱷᱚᱱ ᱯᱮᱭᱟ ᱫᱚ ᱞᱟᱛᱟᱨ ᱨᱮᱜᱮ ᱧᱩᱨ ᱠᱟᱜᱼᱟ, ᱦᱮᱸ? ᱥᱚᱠᱛᱚ ᱦᱟᱲᱦᱟᱜᱼᱟ᱾ ᱤᱧ ᱯᱟᱞᱮ ᱞᱚᱠᱰᱟᱣᱩᱱ ᱢᱟᱲᱟᱝ ᱯᱚᱨᱮ ᱢᱤᱫ ᱫᱷᱟᱣ ᱤᱧ ᱡᱚᱢ ᱞᱮᱜᱼᱟ ᱜᱩᱯᱪᱩᱯ, ᱠᱟᱡᱚᱞ ᱥᱟᱞᱟᱜ ᱞᱟᱥᱴ ᱴᱟᱭᱤᱢ᱾ ᱵᱟᱨᱭᱟ᱾ ᱦᱩᱭᱱᱟ ᱥᱮ? ᱩᱱᱟᱹᱜ ᱡᱚᱡᱚᱜᱼᱟ᱾ ᱫᱟᱜ ᱛᱮᱛᱟᱝ ᱞᱟᱹᱜᱤᱫ ᱫᱟᱜ ᱧᱩ ᱠᱮᱫ ᱠᱷᱟᱱ᱾ ᱪᱷᱟ, ᱱᱚᱣᱟ ᱫᱚ ᱪᱮᱫ ᱠᱟᱱᱟ ᱵᱟᱲᱟᱭᱟᱢ? ᱴᱩᱰᱩ, ᱴᱩᱰᱩ, ᱴᱩᱰᱩ᱾ ᱪᱤᱱᱦᱟᱹᱣ ᱠᱟᱱᱟ ᱡᱚᱛᱚ ᱛᱮ ᱟᱢ ᱫᱚ᱾ ᱦᱳᱭ, ᱦᱮᱣᱟ ᱞᱮᱱᱟ, ᱫᱟᱜ ᱠᱚ ᱧᱩ ᱠᱮᱜᱼᱟ᱾ ᱪᱮᱫ? ᱳᱭ᱾ ᱳᱭ᱾ ᱦᱤᱡᱩᱜ ᱢᱮ, ᱦᱮᱸ, ᱦᱮᱸ᱾ ᱵᱟᱥ᱾ ᱱᱩᱭ ᱜᱤᱫᱽᱨᱟᱹ ᱦᱮᱡ ᱮᱱᱟ, ᱫᱟᱜ ᱛᱮᱛᱟᱝ ᱞᱮᱫᱮᱭᱟ ᱯᱟᱞᱮᱫ, ᱚᱱᱟ ᱜᱤᱞᱟᱹᱥ ᱠᱚ ᱠᱷᱟᱲ ᱠᱷᱚᱲ ᱚᱨ ᱵᱟᱲᱟᱭᱟ᱾ ᱫᱟᱜ ᱮᱢ ᱧᱩᱭᱟ, ᱫᱟᱜ? ᱦᱮᱸ? ᱱᱚᱣᱟ ᱪᱮᱫ ᱠᱟᱱᱟ ᱵᱟᱲᱟᱭ ᱱᱚᱣᱟ? ᱚᱱᱟ ᱪᱮᱛᱟᱱ ᱨᱮ ᱪᱮᱫ? ᱚᱱᱟ ᱞᱟᱭᱤᱴ ᱡᱩᱞᱩᱜ ᱠᱟᱱᱟ ᱥᱮ ᱡᱷᱤᱠᱡᱷᱟᱠ, ᱚᱱᱟ ᱜᱮ ᱠᱚᱭᱚᱜ ᱵᱟᱲᱟᱭᱟ᱾ ᱥᱟᱱᱛᱤ ᱜᱤᱫᱽᱨᱟᱹ ᱠᱟᱱᱟᱭ, ᱵᱟᱝᱠᱷᱟᱱ ᱫᱚ ᱦᱩᱱᱟᱹᱝ ᱱᱤᱛᱚᱜ ᱫᱚ ᱮᱴᱟᱜ ᱜᱤᱫᱽᱨᱟᱹ ᱠᱷᱟᱱ ᱦᱚᱸ ᱨᱟᱜ ᱠᱮᱭᱟ ᱠᱚ ᱵᱮᱥ ᱴᱷᱤᱠ ᱮᱠᱫᱚᱢ᱾ ᱧᱮᱞᱮ ᱯᱮ, ᱥᱩᱨ ᱠᱷᱚᱱ ᱧᱮᱞᱮ ᱯᱮ, ᱪᱮᱫ ᱦᱚᱸ ᱵᱟᱭ ᱵᱟᱲᱟᱭᱟ᱾ ᱚᱸᱰᱮ ᱞᱟᱭᱤᱴ ᱡᱩᱞᱩᱜ ᱠᱟᱱᱟ ᱥᱮ ᱚᱱᱟ ᱠᱚᱭᱚᱜᱮᱜᱼᱟ᱾ ᱫᱮᱞᱟ, ᱤᱫᱤ ᱦᱚᱴᱚ ᱠᱟᱢ ᱢᱮ᱾ ᱱᱩᱭ ᱫᱚ ᱚᱠᱚᱭᱤᱡ ᱜᱤᱫᱽᱨᱟᱹ? ᱦᱮᱸ? ᱦᱮᱸ, ᱦᱮᱸ᱾ बेटे चला का? ᱠᱷᱟᱹᱞᱤ ᱦᱟᱱᱛᱮ ᱱᱟᱛᱮ ᱠᱚᱭᱚᱜ ᱵᱟᱲᱟᱭᱟ᱾ ᱮᱠᱪᱩᱭᱮᱞᱤ ᱵᱟᱨᱤᱯᱟᱫᱟ ᱨᱮ ᱮᱠᱪᱩᱭᱮᱞ ᱨᱮ ᱢᱟᱱᱮ ᱤᱧ ᱱᱤᱡᱮᱨ ᱨᱤᱞᱮᱴᱤᱵᱷ ᱦᱚᱲ ᱫᱚ ᱚᱠᱚᱭ ᱦᱚᱸ ᱵᱟᱹᱱᱩᱜ ᱠᱚᱣᱟ, ᱥᱟᱹᱨᱤ ᱠᱟᱛᱷᱟ ᱢᱮᱱ ᱞᱮᱠᱷᱟᱱ, ᱢᱟᱱᱮ ᱡᱟᱦᱟᱸ ᱞᱮᱠᱟ ᱜᱮ ᱢᱟᱢᱚ ᱦᱟᱛᱚᱢ ᱚᱱᱠᱟ ᱚᱠᱚᱭ ᱦᱚᱸ ᱵᱟᱹᱱᱩᱜ ᱠᱚᱣᱟ᱾ 2018 ᱨᱮ ᱡᱚᱠᱷᱚᱱ ᱯᱨᱚᱰᱟᱠᱥᱚᱱ ᱦᱟᱣᱩᱥ ᱤᱧ ᱠᱷᱩᱞᱟᱹᱣ ᱠᱮᱜᱼᱟ, ᱛᱟᱨᱯᱚᱨᱮ ᱫᱷᱤᱨᱮ ᱫᱷᱤᱨᱮ ᱛᱮ ᱦᱚᱯᱚᱱ ᱫᱟ ᱯᱷᱟᱥᱴ ᱮ ᱪᱤᱱᱦᱟᱹᱣ ᱮᱱᱟ, ᱩᱨᱢᱤᱞᱟ ᱛᱟᱠᱚ ᱠᱚ᱾ ᱛᱟᱨᱯᱚᱨᱮ 2 ᱵᱚᱨᱥᱚ ᱭᱟ 2 ᱵᱚᱨᱥᱚ 2.5 ᱵᱚᱨᱥᱚ ᱵᱷᱤᱛᱤᱨ ᱨᱮ ᱚᱱᱠᱟ ᱦᱚᱲ ᱠᱚ, ᱢᱚᱛᱞᱚᱵ, ᱤᱱᱟᱹᱜ ᱦᱮᱱᱟᱜᱼᱟ ᱠᱤ ᱫᱷᱚᱨᱚ ᱢᱚᱱᱮ ᱠᱷᱚᱱ ᱟᱢ ᱵᱮᱥᱟ, ᱛᱚ ᱡᱚᱛᱚ ᱦᱚᱲ ᱠᱚ ᱫᱩᱞᱟᱹᱲ ᱟᱢᱟ᱾ ᱛᱚ ᱚᱱᱟ ᱠᱤᱪᱷᱩ ᱫᱤᱱ ᱱᱤᱭᱟᱹ ᱱᱮᱥ ᱵᱷᱤᱛᱤᱨ ᱨᱮ ᱨᱤᱭᱮᱞᱟᱭᱤᱡᱽ ᱠᱮᱜᱼᱟᱹᱧ ᱠᱤ ᱫᱷᱚᱨᱚ ᱢᱚᱱᱮ ᱠᱷᱚᱱ ᱡᱚᱛᱚ ᱦᱚᱲ ᱦᱮᱞᱯ ᱮᱫ ᱠᱚᱣᱟᱢ, ᱡᱚᱛᱚ ᱦᱚᱲ ᱟᱢ ᱫᱷᱚᱨᱚ ᱨᱤᱭᱮᱞ ᱨᱮ ᱥᱟᱹᱜᱟᱹᱭ ᱚᱠᱚᱭ ᱥᱟᱞᱟᱜ ᱮᱢ ᱵᱮᱱᱟᱣᱮᱫᱼᱟ, ᱮᱱᱠᱷᱟᱱ ᱫᱚ ᱡᱚᱛᱚ ᱦᱚᱲ ᱠᱚ ᱠᱩᱥᱤᱭᱟᱢ ᱜᱮᱭᱟ᱾ ᱟᱨ ᱱᱤᱛᱚᱝ ᱵᱟᱨᱤᱯᱟᱫᱟ ᱨᱮ ᱢᱮᱱ ᱞᱮᱠᱷᱟᱱ ᱟᱞᱮ, ᱤᱧ ᱚᱠᱟᱨᱤᱧ ᱡᱟᱱᱟᱢ ᱟᱠᱟᱱᱟ, ᱚᱸᱰᱮ ᱛᱤᱱᱟᱹᱜ ᱦᱚᱲ ᱵᱟᱠᱚ ᱪᱤᱱᱦᱟᱹᱣ ᱟᱠᱟᱫᱤᱧᱟ, ᱚᱱᱟ ᱠᱷᱚᱱ ᱡᱟᱹᱥᱛᱤ ᱵᱟᱨᱤᱯᱟᱫᱟ ᱨᱮ ᱦᱚᱲ ᱠᱚ ᱪᱤᱱᱦᱟᱹᱣ ᱟᱠᱟᱫᱤᱧᱟ᱾ ᱟᱨ ᱟᱞᱮ ᱚᱲᱟᱜ ᱠᱷᱚᱱ ᱡᱟᱹᱥᱛᱤ ᱵᱟᱨᱤᱯᱟᱫᱟ ᱜᱤᱧ ᱦᱤᱡᱩᱜᱼᱟ ᱤᱧ ᱫᱚ᱾ ᱢᱟᱱᱮ ᱟᱞᱮ ᱚᱲᱟᱜ ᱫᱷᱚᱨᱚ ᱢᱤᱫ ᱥᱮᱨᱢᱟ ᱨᱮ ᱵᱟᱨ ᱫᱷᱟᱣ ᱜᱟᱱᱤᱧ ᱥᱮᱱ ᱮᱱᱟ, ᱵᱟᱨᱤᱯᱟᱫᱟ ᱫᱚ ᱢᱚᱛᱞᱚᱵ 200 ᱫᱷᱟᱣ ᱜᱟᱱᱤᱧ ᱦᱮᱡ ᱠᱚᱜᱼᱟ᱾ ᱟᱨ ᱵᱟᱨᱤᱯᱟᱫᱟ ᱨᱮᱜᱮ ᱡᱟᱹᱥᱛᱤ ᱠᱟᱹᱢᱤᱭᱟ, ᱡᱟᱦᱟᱸ ᱯᱮᱲᱟ ᱯᱚᱨᱵᱷᱩ ᱤᱧ ᱨᱮᱱ ᱫᱚ, ᱟᱞᱮ ᱚᱲᱟᱜ ᱦᱚᱲ ᱨᱮᱱ ᱫᱚ ᱫᱤᱥᱚᱢ ᱨᱮ, ᱢᱮᱱᱠᱷᱟᱱ ᱤᱧ ᱨᱮᱱ ᱫᱚ ᱵᱟᱨᱤᱯᱟᱫᱟ ᱨᱮ᱾ ᱪᱚᱞᱚ ᱱᱩᱭ ᱜᱤᱫᱽᱨᱟᱹᱧ ᱤᱫᱤ ᱦᱚᱴᱚ ᱠᱟᱭ ᱨᱮᱜᱮ᱾ ᱟᱨ ᱚᱱᱟ ᱠᱷᱟᱹᱛᱤᱨ ᱛᱮᱦᱮᱧ ᱵᱟᱯᱞᱟ ᱦᱚᱸᱠᱚ ᱤᱱᱵᱷᱟᱭᱤᱴ ᱟᱠᱟᱫᱤᱧᱟ᱾ ᱟᱨ ᱵᱟᱦᱨᱮ ᱨᱮ ᱮᱠᱪᱩᱭᱮᱞᱤ ᱱᱤᱛᱚᱝ ᱧᱤᱫᱟᱹ 10ᱴᱟ ᱵᱟᱡᱟᱣ ᱮᱱᱟ ᱟᱨ ᱵᱟᱦᱨᱮ ᱨᱮ ᱥᱟᱯᱲᱟᱜ ᱠᱟᱱᱟ ᱠᱚ ᱜᱚᱱᱚᱝ ᱤᱫᱤ ᱠᱚ ᱱᱟᱦᱟᱜ᱾ ᱟᱞᱮ ᱥᱮᱛᱟᱜ ᱮᱱᱟ ᱵᱟᱹᱨᱭᱟᱹᱛ ᱱᱟᱦᱟᱜ ᱞᱮ ᱥᱮᱱᱚᱜᱼᱟ᱾ ᱟᱨ ᱱᱚᱰᱮ ᱵᱤᱴᱤ ᱜᱮᱢ ᱮ ᱮᱱᱮᱡ ᱠᱟᱱᱟ᱾ ᱟᱨ ᱤᱧ ᱦᱚᱸ ᱱᱤᱛᱚᱝ ᱡᱟᱹᱯᱤᱫ ᱧᱚᱜ ᱟᱹᱧ, ᱪᱮᱫᱟᱜ ᱥᱮ ᱦᱚᱞᱟ ᱧᱤᱫᱟᱹ ᱵᱚᱥ ᱛᱮ ᱦᱮᱡ ᱟᱠᱟᱱᱟᱹᱧ, ᱴᱷᱤᱠ ᱥᱮ ᱵᱟᱹᱧ ᱡᱟᱹᱯᱤᱫ ᱟᱠᱟᱫᱼᱟ᱾ ᱱᱤᱛᱚᱝ ᱤᱧ ᱡᱟᱹᱯᱤᱫᱟ ᱟᱨ ᱥᱮᱛᱟᱜ ᱨᱮ ᱨᱮᱰᱤᱜ ᱟᱹᱧ, ᱟᱨᱦᱚᱸ ᱟᱹᱰᱤ ᱜᱟᱱ ᱠᱟᱹᱢᱤ ᱦᱮᱱᱟᱜ ᱛᱤᱧᱟᱹ ᱱᱟᱦᱟᱜ᱾ ᱟᱨ ᱪᱮᱫ, ᱜᱟᱯᱟ ᱱᱟᱦᱟᱜ ᱟᱨ ᱢᱤᱫᱴᱟᱝ ᱵᱞᱚᱜ, ᱱᱚᱣᱟ ᱨᱮᱭᱟᱜ ᱯᱟᱨᱴ 2 ᱱᱟᱦᱟᱜ ᱦᱤᱡᱩᱜᱼᱟ, ᱵᱟᱯᱞᱟ ᱵᱞᱚᱜ᱾ ᱥᱳ ᱛᱟᱺᱜᱤ ᱱᱟᱦᱟᱜ ᱛᱟᱦᱮᱱ ᱯᱮ᱾ ᱟᱹᱰᱤ ᱤᱱᱴᱟᱨᱮᱥᱴᱤᱝ ᱜᱮ ᱵᱟᱦᱨᱮ, ᱮᱠᱪᱩᱭᱮᱞᱤ ᱟᱹᱰᱤ ᱫᱤᱱ ᱠᱷᱚᱱ ᱵᱟᱯᱞᱟ ᱵᱟᱹᱧ ᱮᱴᱮᱱᱰ ᱟᱠᱟᱫ, ᱚᱠᱟ ᱫᱚ ᱧᱮᱞᱮᱫ ᱟᱹᱧ ᱱᱟᱦᱟᱜ᱾ ᱵᱟᱭ ᱡᱟᱹᱯᱤᱫ ᱢᱟ ᱦᱤᱡᱩᱜ ᱠᱟᱱᱟ, ᱢᱮᱱᱠᱷᱟᱱ ᱵᱟᱭ ᱡᱟᱹᱯᱤᱫ ᱥᱟᱱᱟᱧ ᱠᱟᱱᱟ, ᱪᱮᱫᱟᱜ ᱥᱮ ᱟᱹᱰᱤᱜᱟᱱ ᱰᱤᱯᱷᱟᱨᱮᱱᱥ ᱡᱤᱱᱤᱥ ᱠᱚ ᱧᱮᱞᱮᱫ ᱟᱹᱧ, ᱪᱮᱫᱚᱜ ᱠᱟᱹᱱᱟᱹᱧ, ᱛᱚ ᱚᱱᱟ ᱠᱷᱟᱹᱛᱤᱨ ᱛᱮ᱾ ᱥᱳ ᱟᱯᱮ ᱫᱚ ᱤᱱᱟᱹᱜ ᱜᱮ ᱧᱮᱞ ᱯᱮ, ᱜᱟᱯᱟ ᱦᱟᱸᱜ ᱵᱞᱚᱜ ᱨᱮ ᱱᱟᱦᱟᱜ ᱧᱮᱞ ᱯᱮ᱾ ᱥᱳ ᱢᱟ ᱛᱚᱵᱮ ᱠᱷᱟᱱ ᱥᱟᱹᱜᱩᱱ ᱧᱤᱫᱟᱹ, ᱟᱨ ᱛᱷᱚᱲᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱵᱟᱭ ᱵᱟᱭ᱾